ଏବଂ ତାଙ୍କ ଦାୟାଦ ଯିଏ ମାନ୍ୟବର ମୁଖ୍ୟମନ୍ତ୍ରୀ, ଆଜିକାର ବରେଣ୍ୟ ନେତା ଓଡ଼ିଶାର, ସେ ହେଉଛି ମାନ୍ୟବର ମୁଖ୍ୟମନ୍ତ୍ରୀ ନବୀନ ପଟ୍ଟନାୟକ। ନବୀନ ପଟ୍ଟନାୟକ ଆଉ କିଏ? ବିଜୁ ପକ୍କା ଘର ଦେଉଛି କିଏ? ନବୀନ ପଟ୍ଟନାୟକ ଆଉ କିଏ? ବିଜୁ ସ୍ୱାସ୍ଥ୍ୟ କାର୍ଡ ଦେଇଛି କିଏ? ନବୀନ ପଟ୍ଟନାୟକ ଆଉ କିଏ? ବିଜୁ ସ୍ୱାସ୍ଥ୍ୟ କାର୍ଡ ଦେଇଛି କିଏ? ନବୀନ ପଟ୍ଟନାୟକ ଆଉ କିଏ? କାଳିଆ ଯୋଜନା କରିଛି କିଏ? ନବୀନ ପଟ୍ଟନାୟକ ଆଉ କିଏ? କାଳିଆ ଯୋଜନା କରିଛି କିଏ? ନବୀନ ପଟ୍ଟନାୟକ ଆଉ କିଏ? ଆରେ ଗାଁକୁ ଗାଁ। ଜଗଦୀପ ରାଜ ଛତ୍ରୀ, ମୁଁ ତିରିଂ ବ୍ଲକ ଯୁବ ସଭାପତି। ଆଜି ନାରାୟଣପୁର ଗ୍ରାମ ପଞ୍ଚାୟତରେ ଜନସମ୍ପର୍କ ପଦଯାତ୍ରା ଅନୁଷ୍ଠିତ ହୋଇଥିଲା, ଯାହାକି ଆମର ମାନ୍ୟବର ମୁଖ୍ୟମନ୍ତ୍ରୀଙ୍କ ନିର୍ଦ୍ଦେଶ କ୍ରମେ ଅକ୍ଟୋବର 2 ଠାରୁ ଆରମ୍ଭ ହୋଇକି 11 ତାରିଖ ପର୍ଯ୍ୟନ୍ତ ଜନସମ୍ପର୍କ ପଦଯାତ୍ରା ଚାଲିବ। ଜନସମ୍ପର୍କ ପଦଯାତ୍ରା କହିଲେ ବିକାଶର ବାର୍ତ୍ତା। ମାନ୍ୟବର ମୁଖ୍ୟମନ୍ତ୍ରୀଙ୍କ ଦ୍ୱାରା କରାଯାଇଥିବା ବିଭିନ୍ନ ଜନକଲ୍ୟାଣକାରୀ ଯୋଜନା, ବିକାଶର ବାର୍ତ୍ତାକୁ କିପରି ଆମେ ଘରେ ଘରେ ପହଞ୍ଚାଇ ପାରିବା, ତାହାର କାର୍ଯ୍ୟକ୍ରମ ଆଜି ଏଇଠି ଅନୁଷ୍ଠିତ ହୋଇଥିଲା। ଆଜି ମୁଁ ବିଶେଷ କରି ଧନ୍ୟବାଦ ଦେବି ନାରାୟଣପୁର ଗ୍ରାମ ପଞ୍ଚାୟତରେ ଆସିଥିବା ମା ଭଉଣୀମାନେ, ସମସ୍ତ କର୍ମକର୍ତ୍ତାମାନଙ୍କୁ, ଜିପି ପ୍ରେସିଡେଣ୍ଟମାନଙ୍କୁ, ଆଜି ନାରାୟଣପୁର ଗ୍ରାମ ପଞ୍ଚାୟତର ବିଶେଷ କରି ଗ୍ରାମ ପଞ୍ଚାୟତ ସଭାପତି କାଦାଇ ଭାଇ, ଛିତା ଦିଦି, ଆମର ବରିଷ୍ଠ ନେତୃମଣ୍ଡଳୀ, ସମସ୍ତ କର୍ମକର୍ତ୍ତାମାନଙ୍କୁ ଏତେ ଭବ୍ୟ କାର୍ଯ୍ୟକ୍ରମ ଆୟୋଜନ କରିଥିବାରୁ, ଆଉ ବିଶେଷ କରି ନାରାୟଣପୁର ଗ୍ରାମ ପଞ୍ଚାୟତର ସମସ୍ତ ମା ଭଉଣୀମାନେ ଯେଉଁ ପ୍ରକାର ଭବ୍ୟ ସ୍ୱାଗତ ଆମର ତିରିଂ ବ୍ଲକ ବିଜୁ ଜନତା ଦଳକୁ ସ୍ୱାଗତ କଲେ, ତାହା ଏକ ଭାବବିଭୋର ଆଉ ତାହା ପ୍ରଶଂସନୀୟ। ବିଶେଷ କରି ମୁଁ କହିବାକୁ ଚାହେଁ, ଏଇ ଯେଉଁ ବିକାଶର ବାର୍ତ୍ତା, ଓଡ଼ିଶାରେ ବିକାଶର ବାର୍ତ୍ତା କହିଲେ କେବଳ ଗୋଟେ ହିଁ ଚିହ୍ନକୁ ବୁଝାଏ, ସେ ହେଉଛି ଶଙ୍ଖ ଚିହ୍ନ। ଏବଂ ଆମେ କିପରି ଏହି ବିକାଶର ବାର୍ତ୍ତାକୁ ଆଗେଇ ନେବା ଏବଂ ମାନ୍ୟବର ମୁଖ୍ୟମନ୍ତ୍ରୀଙ୍କୁ ଷଷ୍ଠ ଥର ପାଇଁ କେମିତି ଆମେ ପୁଣି ଥରେ ରାଜଗାଦିରେ ବସେଇବା, ତାହା ହିଁ ଆମର ଲକ୍ଷ୍ୟ। ᱟᱹᱛᱩ ᱟᱹᱛᱩ, ᱴᱚᱞᱟ ᱴᱚᱞᱟ ᱛᱮ ᱥᱮᱴᱮᱨᱚᱜ ᱢᱟ ᱥᱚᱨᱠᱟᱨᱤ ᱡᱳᱡᱚᱱᱟ ᱨᱮᱭᱟᱜ ᱠᱟᱹᱢᱤ ᱦᱚᱨᱟ᱾ ᱥᱚᱨᱠᱟᱨ ᱦᱚᱲ ᱦᱚᱯᱚᱱ ᱠᱚᱣᱟᱜ ᱵᱷᱟᱹᱞᱟᱹᱭ ᱞᱟᱹᱜᱤᱫ ᱛᱮ ᱪᱮᱫ ᱠᱚᱭ ᱥᱟᱯᱲᱟᱣ ᱟᱠᱟᱫ ᱡᱳᱡᱚᱱᱟ ᱠᱚ ᱛᱮᱦᱮᱧ ᱟᱹᱛᱩ ᱴᱚᱞᱟ ᱛᱮ ᱥᱤᱫᱷᱟᱹ ᱦᱚᱲ ᱦᱚᱯᱚᱱ ᱛᱟᱞᱟᱨᱮ ᱥᱮᱴᱮᱨ ᱦᱚᱪᱚᱭ ᱞᱟᱹᱜᱤᱫ ᱛᱮ ᱳᱰᱤᱥᱟ ᱥᱚᱨᱠᱟᱨ ᱢᱟᱱᱚᱛᱟᱱ ᱱᱚᱵᱤᱱ ᱯᱚᱴᱱᱟᱭᱚᱠ ᱢᱤᱫ ᱠᱟᱹᱢᱤ ᱦᱚᱨᱟᱭ ᱥᱟᱵ ᱨᱟᱠᱟᱵ ᱟᱠᱟᱫᱼᱟ, ᱡᱟᱦᱟᱸ ᱫᱚ ᱧᱮᱞ ᱧᱟᱢᱚᱜ ᱠᱟᱱᱟ ᱡᱚᱱᱚᱥᱚᱢᱯᱚᱨᱠᱚ ᱯᱚᱫᱚᱡᱟᱛᱨᱟ ᱢᱮᱱᱛᱮ᱾ ᱱᱚᱣᱟ ᱡᱚᱱᱚᱥᱚᱢᱯᱚᱨᱠᱚ ᱯᱚᱫᱚᱡᱟᱛᱨᱟ ᱫᱚ ᱚᱠᱴᱳᱵᱚᱨ 2 ᱦᱤᱞᱳᱜ ᱠᱷᱚᱱ ᱡᱟᱹᱛᱤᱭᱚ ᱯᱤᱛᱟ ᱢᱚᱦᱟᱛᱢᱟ ᱜᱟᱱᱫᱷᱤ ᱛᱤᱠᱤᱱᱟᱜ ᱡᱟᱦᱟᱸ ᱡᱚᱱᱢᱚ ᱡᱚᱭᱚᱱᱛᱤ ᱠᱷᱚᱱ ᱮᱦᱚᱵ ᱥᱟᱹᱜᱩᱱ ᱟᱠᱟᱱᱟ᱾ ᱚᱠᱴᱳᱵᱚᱨ 11 ᱢᱟᱹᱦᱤᱛ ᱫᱷᱟᱹᱨᱤᱡ ᱱᱚᱣᱟ ᱯᱚᱫᱚᱡᱟᱛᱨᱟ ᱫᱚ ᱛᱚᱝᱜᱮ ᱛᱟᱦᱮᱸ ᱠᱚᱜᱼᱟ ᱢᱮᱱᱛᱮ ᱵᱟᱰᱟᱭ ᱟᱠᱟᱱᱟ᱾ ᱧᱩᱛᱩᱢ ᱛᱟᱹᱞᱤᱧ ᱦᱩᱭᱩᱜ ᱠᱟᱱᱟ ᱯᱚᱨᱮᱥ ᱪᱚᱱᱫᱨᱚ ᱢᱩᱱᱰᱟ, ᱡᱳᱱ ᱱᱚᱢᱵᱚᱨ 20᱾ ᱛᱮᱦᱮᱧ ᱡᱟᱦᱟᱸ ᱳᱰᱤᱥᱟ ᱨᱤᱱᱤᱡ ᱢᱩᱠᱷᱭᱚᱢᱚᱱᱛᱨᱤ ᱱᱚᱵᱤᱱ ᱯᱚᱴᱱᱟᱭᱮᱠ ᱛᱟᱹᱠᱤᱱ ᱚᱠᱴᱳᱵᱚᱨ 2 ᱠᱷᱚᱱ ᱡᱚᱭ ᱯᱨᱚᱠᱟᱥ ᱯᱚᱰᱮᱞ ᱡᱟᱦᱟᱸ 11 ᱛᱟᱹᱨᱤᱠᱷ ᱫᱷᱟᱹᱵᱤᱡ ᱡᱟᱦᱟᱸ ᱯᱚᱫᱚᱡᱟᱛᱨᱟ ᱦᱩᱭᱩᱜ ᱠᱟᱱᱟ, ᱚᱱᱟ ᱯᱚᱫᱚᱡᱟᱛᱨᱟ ᱨᱮ ᱳᱰᱤᱥᱟ ᱨᱮᱭᱟᱜ ᱡᱳᱡᱚᱱᱟ, ᱡᱟᱦᱟᱸ ᱳᱰᱤᱥᱟ ᱥᱚᱨᱠᱟᱨᱟᱜ ᱡᱳᱡᱚᱱᱟ ᱡᱟᱦᱟᱸ ᱪᱟᱹᱞᱩ ᱟᱠᱟᱱᱟ, ᱚᱱᱟ ᱡᱳᱡᱚᱱᱟ ᱪᱮᱫ ᱞᱮᱠᱟᱛᱮ ᱟᱹᱛᱩ ᱟᱹᱛᱩ, ᱚᱲᱟᱜ ᱚᱲᱟᱜ ᱥᱮᱴᱮᱨᱚᱜᱼᱟ, ᱚᱱᱟ ᱢᱟᱫᱽᱫᱷᱚᱢ, ᱚᱱᱟ ᱧᱩᱛᱩᱢ ᱛᱮ ᱯᱚᱫᱚᱡᱟᱛᱨᱟ ᱦᱩᱭᱩᱜ ᱠᱟᱱᱟ᱾ ᱱᱚᱣᱟ ᱫᱚ ᱡᱟᱣ ᱥᱮᱨᱢᱟ ᱦᱩᱭᱩᱜᱼᱟ ᱱᱚᱝᱠᱟ ᱜᱮ ᱯᱚᱫᱚᱡᱟᱛᱨᱟ, ᱢᱮᱱᱠᱷᱟᱱ ᱚᱠᱴᱳᱵᱚᱨ 2 ᱠᱷᱚᱱ 11 ᱦᱟᱹᱵᱤᱡ ᱡᱟᱦᱟᱸ ᱯᱚᱫᱚᱡᱟᱛᱨᱟ ᱦᱩᱭᱩᱜ ᱠᱟᱱᱟ, ᱚᱱᱟᱨᱮ ᱛᱮᱦᱮᱧ 8 ᱛᱟᱹᱨᱤᱠᱷ ᱛᱮᱦᱮᱧ ᱱᱚᱣᱟ ᱱᱟᱨᱟᱭᱚᱱᱯᱩᱨ ᱜᱨᱟᱢ ᱯᱚᱧᱪᱟᱭᱮᱛ ᱨᱮ ᱯᱚᱫᱚᱡᱟᱛᱨᱟ ᱦᱩᱭ ᱞᱮᱱᱟ᱾ ᱱᱚᱣᱟ ᱯᱚᱫᱚᱡᱟᱛᱨᱟ ᱨᱮ ᱥᱟᱱᱟᱢ ᱵᱞᱚᱠ ᱯᱨᱮᱥᱤᱰᱮᱱᱴ, ᱢᱚᱦᱤᱞᱟ ᱯᱨᱮᱥᱤᱰᱮᱱᱴ, ᱭᱩᱛᱷ ᱯᱨᱮᱥᱤᱰᱮᱱᱴ, ᱪᱷᱟᱛᱨᱚ ᱯᱨᱮᱥᱤᱰᱮᱱᱴ, ᱡᱤᱯᱤ ᱯᱨᱮᱥᱤᱰᱮᱱᱴ, ᱢᱚᱦᱤᱞᱟ ᱢᱳᱨᱪᱟ ᱯᱨᱮᱥᱤᱰᱮᱱᱴ, ᱥᱟᱱᱟᱢ ᱠᱚ ᱯᱟᱨᱴᱤᱥᱤᱯᱮᱴ ᱞᱮᱜᱼᱟ᱾ ᱟᱨ ᱱᱚᱣᱟ ᱡᱤᱯᱤ ᱨᱮᱱ ᱮᱥᱮᱪᱡᱤ ᱢᱟ ᱛᱮᱠᱚ ᱦᱚᱸᱠᱚ, ᱟᱭᱳ ᱛᱮᱠᱚ ᱦᱚᱸᱠᱚ ᱯᱟᱨᱴᱤᱥᱤᱯᱮᱴ ᱞᱮᱜᱼᱟ᱾ ᱟᱨ ᱱᱚᱣᱟ ᱯᱟᱨᱴᱤᱥᱤᱯᱮᱴ ᱨᱮ ᱟᱹᱰᱤ ᱟᱭᱢᱟ ᱟᱹᱛᱩ ᱨᱮᱱ ᱦᱮᱡ ᱥᱮᱴᱮᱨ ᱠᱟᱛᱮ ᱟᱹᱰᱤ ᱮᱱᱮᱡ ᱥᱮᱨᱮᱧ ᱛᱮ, ᱮᱱᱮᱡ ᱮᱱᱮᱡ ᱛᱮᱠᱚ ᱟᱹᱜᱩ ᱠᱮᱫ ᱞᱮᱭᱟ ᱛᱮᱦᱮᱧ ᱡᱟᱢᱵᱚᱱᱤ ᱟᱹᱛᱩ ᱨᱮᱱ, ᱜᱟᱹᱞᱩᱰᱤ ᱟᱹᱛᱩ ᱨᱮᱱ ᱟᱭᱳ ᱛᱮᱠᱚ᱾ ᱱᱚᱣᱟ ᱮᱱᱮᱡ ᱢᱟᱫᱽᱫᱷᱚᱢ ᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱟᱞᱮ ᱡᱟᱦᱟᱸ ᱞᱮ ᱦᱮᱡ ᱞᱮᱱᱟ, ᱟᱠᱚᱣᱟᱜ ᱮᱱᱮᱡ ᱥᱮᱨᱮᱧ ᱧᱮᱞᱛᱮ ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱛᱮᱦᱮᱧ ᱳᱰᱤᱥᱟ ᱥᱚᱨᱠᱟᱨ ᱨᱮᱱᱟᱜ ᱡᱟᱦᱟᱸ ᱛᱤᱱᱟᱹᱜ ᱡᱳᱡᱚᱱᱟ ᱪᱟᱹᱞᱩ ᱟᱠᱟᱱᱟ, ᱚᱱᱟ ᱡᱳᱡᱚᱱᱟ ᱪᱮᱠᱟᱛᱮ ᱦᱚᱲ ᱠᱚ ᱴᱷᱮᱱ ᱥᱮᱴᱮᱨᱚᱜᱼᱟ ᱟᱨ ᱚᱱᱟ ᱡᱳᱡᱚᱱᱟ ᱨᱮ ᱟᱠᱚ ᱦᱚᱸᱠᱚ ᱞᱟᱵᱷ ᱠᱚ ᱧᱟᱢ ᱫᱟᱲᱮᱭᱟᱜᱼᱟ, ᱚᱱᱟᱜᱮ ᱩᱫᱽᱫᱮᱥ᱾ ᱟᱨ ᱢᱤᱫ ᱫᱷᱟᱣ ᱱᱚᱰᱮᱱᱤᱡ, ᱱᱚᱣᱟ ᱜᱟᱹᱞᱩᱰᱤ ᱟᱹᱛᱩ ᱨᱤᱱᱤᱡ ᱢᱟᱨᱟᱝ ᱵᱩᱨᱩ ᱡᱟᱦᱮᱨ ᱟᱭᱳ ᱴᱷᱮᱱ ᱱᱮᱦᱚᱨ ᱛᱟᱦᱮᱱ ᱠᱟᱱᱟ, ᱦᱤᱡᱩᱜ ᱠᱟᱱ ᱫᱤᱱ ᱨᱮ 2024 ᱨᱮ ᱟᱨ ᱢᱤᱫ ᱫᱷᱟᱣ ᱥᱚᱥᱴᱷᱚ ᱛᱷᱚᱨ ᱞᱟᱹᱜᱤᱫ ᱢᱩᱠᱷᱭᱚᱢᱚᱱᱛᱨᱤ ᱱᱚᱵᱤᱱ ᱯᱚᱴᱱᱟᱭᱮᱠ ᱛᱟᱹᱠᱤᱱ ᱨᱟᱡᱽ ᱜᱟᱹᱫᱤ ᱨᱮᱠᱤᱱ ᱫᱩᱲᱩᱵᱼᱟ ᱢᱮᱱᱛᱮ ᱟᱹᱞᱤᱧ ᱟᱸᱥ ᱞᱤᱧ ᱫᱚᱦᱚᱭᱮᱫᱼᱟ᱾ ᱟᱨ ᱢᱤᱫ ᱫᱷᱟᱣ ᱥᱟᱱᱟᱢ ᱠᱚ ᱟᱹᱞᱤᱧ ᱯᱟᱥᱴᱟ ᱠᱷᱚᱱ ᱞᱟᱥᱟᱲᱦᱮᱫ ᱜᱚᱰ ᱡᱚᱦᱟᱨ, ᱥᱟᱱᱟᱢ ᱠᱚ ᱡᱚᱦᱟᱨ᱾ ᱚᱱᱠᱟᱜᱮ ᱡᱚᱱᱚᱥᱚᱢᱯᱚᱨᱠᱚ ᱯᱚᱫᱚᱡᱟᱛᱨᱟ ᱨᱮᱭᱟᱜ ᱢᱤᱫ ᱪᱤᱛᱟᱹᱨ ᱧᱮᱞ ᱧᱟᱢ ᱟᱠᱟᱱᱟ ᱢᱚᱭᱩᱨᱵᱷᱚᱸᱡᱽ ᱡᱤᱞᱟ ᱨᱮᱭᱟᱜ ᱡᱷᱟᱨᱠᱷᱚᱸᱰ ᱥᱤᱢᱟᱹ ᱡᱟᱯᱟᱜ ᱛᱤᱨᱤᱝ ᱵᱞᱚᱠ ᱱᱟᱨᱟᱱᱯᱩᱨ ᱜᱨᱟᱢ ᱯᱚᱧᱪᱟᱭᱮᱛ ᱥᱤᱜᱽᱫᱤ ᱡᱟᱢᱵᱚᱲᱮ ᱟᱹᱛᱩ ᱜᱚᱨᱟᱢ ᱨᱮ᱾ ᱱᱚᱣᱟ ᱯᱚᱫᱚᱡᱟᱛᱨᱟ ᱫᱚ ᱥᱤᱜᱽᱫᱤ ᱠᱷᱚᱱ ᱮᱦᱚᱵ ᱠᱟᱛᱮ ᱡᱟᱢᱵᱚᱲᱮ ᱜᱚᱨᱟᱢ ᱫᱷᱟᱹᱨᱤᱡ ᱥᱮᱱ ᱞᱮᱱᱟ᱾ ᱱᱚᱣᱟ ᱯᱚᱫᱚᱡᱟᱛᱨᱟ ᱛᱟᱞᱟᱛᱮ ᱠᱟᱲᱤᱭᱟ ᱡᱳᱡᱚᱱᱟ, ᱵᱤᱡᱩ ᱯᱚᱠᱠᱟ ᱜᱷᱚᱨ ᱟᱵᱟᱥ ᱡᱳᱡᱚᱱᱟ, ᱵᱤᱡᱩ ᱥᱣᱟᱥᱛᱷᱚ ᱵᱤᱢᱟ ᱡᱳᱡᱚᱱᱟ ᱥᱟᱶ ᱟᱹᱰᱤ ᱟᱭᱢᱟ ᱦᱚᱲ ᱦᱚᱯᱚᱱᱟᱜ ᱵᱷᱟᱹᱞᱟᱹᱭ ᱞᱮᱠᱟᱱᱟᱜ ᱥᱚᱨᱠᱟᱨᱤ ᱡᱳᱡᱚᱱᱟ ᱵᱟᱵᱚᱫ ᱛᱮ ᱥᱟᱱᱟᱢ ᱠᱚᱠᱚ ᱞᱟᱹᱭ ᱪᱤᱨᱜᱟᱹᱞ ᱟᱠᱚ ᱠᱟᱱ ᱛᱟᱦᱮᱱ᱾ ᱱᱚᱣᱟ ᱯᱚᱫᱚᱡᱟᱛᱨᱟ ᱠᱟᱹᱢᱤᱦᱚᱨᱟ ᱨᱮ SHG ᱛᱤᱨᱞᱟᱹ ᱥᱟᱶᱛᱮ MBK, CRP ᱥᱟᱶ ᱟᱹᱰᱤ ᱟᱭᱢᱟ ᱦᱚᱲ ᱦᱚᱯᱚᱱ ᱥᱮᱞᱮᱫ ᱠᱚ ᱛᱟᱦᱮᱸ ᱠᱟᱱᱟ᱾ ᱡᱚᱱᱚᱥᱚᱢᱯᱚᱨᱠᱚ ᱯᱚᱫᱚᱡᱟᱛᱨᱟ ᱥᱟᱡᱟᱣ ᱥᱟᱯᱲᱟᱣ ᱥᱟᱶ ᱱᱟᱯᱟᱭ ᱥᱩᱡᱩᱛ ᱥᱟᱺᱦᱤᱡ ᱛᱮ ᱦᱩᱭ ᱦᱚᱪᱚᱭ ᱞᱟᱹᱜᱤᱫ ᱛᱮ ᱛᱤᱨᱤᱝ ᱵᱞᱚᱠ ᱵᱤᱡᱩ ᱡᱚᱱᱛᱟ ᱫᱚᱞ ᱨᱤᱱ ᱱᱮᱛᱟ ᱥᱟᱶ ᱠᱚᱨᱢᱤ ᱠᱚᱦᱚᱸ ᱟᱹᱰᱤ ᱟᱭᱢᱟ ᱜᱚᱲᱚ ᱥᱚᱦᱚᱫ ᱥᱟᱶᱛᱮ ᱥᱮᱞᱮᱫ ᱠᱚ ᱛᱟᱦᱮᱸ ᱠᱟᱱᱟ᱾ ᱤᱧᱟᱹᱜ ᱧᱩᱛᱩᱢ ᱦᱩᱭᱮᱱᱟ ᱡᱮᱢᱟᱢᱚᱬᱤ ᱥᱩᱸᱰᱤ, ᱮᱠᱥ ᱪᱮᱭᱟᱨᱯᱟᱨᱥᱚᱱ ᱛᱤᱨᱤᱝ ᱵᱞᱚᱠ, ᱯᱚᱸᱰᱩᱯᱟᱬᱤ PS member. ᱛᱮᱦᱮᱧ ᱱᱚᱣᱟ ᱯᱚᱫᱚᱡᱟᱛᱨᱟ ᱩᱫᱽᱫᱮᱥᱥᱚ ᱫᱚ ᱦᱩᱭᱮᱱᱟ ᱚᱠᱴᱳᱵᱚᱨ 2 ᱛᱟᱹᱨᱤᱠᱷ ᱠᱷᱚᱱ ᱮᱦᱚᱵ ᱟᱠᱟᱱᱟ ᱢᱟᱱᱱᱚᱵᱚᱨ ᱢᱩᱠᱷᱭᱚᱢᱚᱱᱛᱨᱤᱭᱟᱜ ᱱᱤᱨᱫᱮᱥ ᱠᱨᱚᱢᱮ ᱱᱚᱣᱟ ᱱᱟᱨᱟᱱᱯᱩᱨ ᱯᱚᱧᱪᱟᱭᱮᱛ ᱨᱮ ᱛᱮᱦᱮᱧᱟᱜ ᱯᱚᱫᱚᱡᱟᱛᱨᱟ ᱟᱹᱰᱤ ᱵᱮᱥ, ᱟᱹᱰᱤ ᱱᱟᱯᱟᱭ ᱦᱩᱭᱮᱱᱟ᱾ ᱡᱟᱦᱳ ᱡᱚᱛᱚ GP ᱠᱷᱚᱱ ᱱᱚᱣᱟ GP ᱟᱹᱰᱤ ᱵᱮᱥ, ᱟᱹᱰᱤ ᱱᱟᱯᱟᱭ ᱦᱩᱭᱮᱱᱟ᱾ ᱡᱚᱛᱚ ᱦᱚᱲᱟᱜ ᱮᱠᱚᱛᱟ ᱢᱮᱱᱟᱜᱼᱟ ᱱᱚᱣᱟ ᱯᱚᱧᱪᱟᱭᱮᱛ ᱨᱮ᱾ ᱧᱮᱞ ᱠᱮᱜᱼᱟ ᱞᱤᱧ ᱡᱮ ᱢᱟᱱᱱᱚᱵᱚᱨ ᱢᱩᱠᱷᱭᱚᱢᱚᱱᱛᱨᱤ ᱡᱟᱦᱟᱸ ᱛᱤᱱᱟᱹᱜ ᱡᱳᱡᱚᱱᱟ ᱢᱮᱱᱟᱜᱼᱟ, ᱡᱮ ᱟᱠᱚ ᱥᱟᱞᱟᱜ ᱥᱟᱹᱢᱤᱞ ᱢᱮᱱᱟᱜ ᱠᱚᱣᱟ ᱱᱚᱣᱟ ᱯᱚᱧᱪᱟᱭᱮᱛ ᱨᱮᱱ ᱦᱚᱲ, ᱡᱮᱦᱮᱛᱩ ᱟᱹᱰᱤ ᱦᱚᱲ ᱠᱚ ᱡᱟᱣᱨᱟ ᱞᱮᱱᱟ, ᱟᱹᱰᱤ ᱨᱟᱹᱥᱠᱟᱹ ᱦᱩᱭᱮᱱᱟ ᱯᱚᱫᱚᱡᱟᱛᱨᱟ᱾ ᱱᱚᱝᱠᱟ ᱜᱮ ᱦᱤᱡᱩᱜ ᱠᱟᱱ ᱫᱤᱱ ᱨᱮ ᱢᱟᱱᱱᱚᱵᱚᱨ ᱢᱩᱠᱷᱭᱚᱢᱚᱱᱛᱨᱤᱭᱟᱜ ᱛᱮᱦᱮᱧ ᱯᱚᱫᱚᱡᱟᱛᱨᱟ ᱨᱮᱭᱟᱜ ᱩᱫᱽᱫᱮᱥᱥᱚ ᱦᱩᱭᱮᱱᱟ, ᱡᱟᱦᱟᱸ ᱛᱤᱱᱟᱹᱜ ᱜᱮ ᱟᱹᱠᱤᱱᱟᱜ ᱡᱳᱡᱚᱱᱟ ᱢᱮᱱᱟᱜᱼᱟ, ᱱᱚᱣᱟ ᱟᱹᱛᱩ ᱟᱹᱛᱩ, ᱚᱲᱟᱜ ᱚᱲᱟᱜ ᱱᱚᱣᱟ ᱵᱟᱨᱛᱟ ᱠᱚ ᱥᱮᱴᱮᱨᱟ ᱢᱮᱱᱛᱮ ᱟᱹᱞᱤᱧ ᱞᱤᱧ ᱱᱩᱠᱩ ᱥᱚᱱᱫᱮᱥ ᱞᱤᱧ ᱮᱢᱟ ᱠᱚ ᱠᱟᱱᱟ᱾ ନବୀନ ପଟ୍ଟନାୟକ ଆଉ କିଏ? ବିଜୁ ପକ୍କା ଘର ଦେଉଛି କିଏ? ନବୀନ ପଟ୍ଟନାୟକ। ଆଉ କିଏ? ବିଜୁ ସ୍ୱାସ୍ଥ୍ୟ କାର୍ଡ ଦେଇଛି କିଏ? ନବୀନ ପଟ୍ଟନାୟକ। ଆଉ